ᱚᱱᱟ ᱨᱮ ᱦᱤᱱᱟᱹᱧᱟ᱾ ᱟᱨ ᱱᱩᱭ ᱯᱤᱝᱠᱤ, ᱱᱩᱭ ᱤᱧ ᱥᱚᱸᱜᱮ ᱵᱟᱯᱞᱟ ᱠᱟᱛᱮ ᱦᱮᱡ ᱞᱮᱱᱟ᱾ ᱵᱟᱯᱞᱟ ᱠᱟᱛᱮ ᱨᱮᱦᱚᱸ ᱤᱧ ᱥᱚᱸᱜᱮ ᱛᱟᱦᱮᱸ ᱠᱟᱛᱮ, ᱥᱤᱨᱰᱤ ᱠᱳᱢᱯᱟᱱᱤ ᱨᱮ ᱠᱟᱹᱢᱤ ᱠᱟᱛᱮ, ᱱᱚᱜᱼᱚ ᱱᱚᱝᱠᱟ ᱤᱧ ᱥᱚᱸᱜᱮ ᱠᱟᱹᱢᱤ ᱠᱮᱫᱟ, ᱱᱚᱜᱼᱚ ᱱᱚᱝᱠᱟ ᱠᱟᱹᱢᱤ ᱠᱮᱫᱟ, ᱱᱩᱭ ᱠᱚᱲᱟ ᱥᱚᱸᱜᱮ ᱥᱚᱢᱵᱚᱱᱫᱷ ᱮ ᱵᱮᱱᱟᱣ ᱠᱮᱫᱟ᱾ ᱚᱱᱟ ᱤᱭᱟᱹᱛᱮ ᱱᱤᱛᱚᱜ ᱱᱤᱭᱟᱹ ᱵᱷᱤᱰᱤᱭᱳ ᱞᱮ ᱵᱮᱱᱟᱣ ᱮᱫᱟ᱾ ᱱᱚᱣᱟ ᱵᱷᱤᱰᱤᱭᱳ ᱫᱚ ᱡᱮᱢᱚᱱ ᱡᱚᱛᱚ ᱦᱚᱲ ᱧᱮᱞ ᱛᱟᱵᱚᱱ᱾ ᱜᱟᱭᱮᱥ, ᱤᱧᱟᱹᱜ ᱢᱚᱱᱮ ᱨᱮᱱᱟᱜ ᱫᱩᱠᱠᱷᱚ ᱟᱨ ᱪᱮᱫ ᱤᱧ ᱞᱟᱹᱭ ᱟᱯᱮᱭᱟ᱾ ᱟᱹᱰᱤ ᱠᱷᱟᱨᱟᱯ ᱢᱤᱱᱟᱹᱧ ᱠᱟᱫᱤᱧᱟ, ᱟᱹᱰᱤ ᱠᱷᱟᱨᱟᱯ ᱢᱤᱱᱟᱹᱧ ᱠᱟᱫᱤᱧᱟ᱾ ᱟᱸᱡᱚᱢ ᱥᱟᱱᱟᱭᱮᱫ ᱯᱮᱭᱟ ᱠᱤ ᱤᱧᱟᱹᱜ ᱢᱚᱱᱮ ᱨᱮᱱᱟᱜ ᱠᱟᱛᱷᱟ? ᱟᱸᱡᱚᱢ ᱥᱟᱱᱟᱭᱮᱫ ᱯᱮᱭᱟ? ᱞᱟᱹᱭᱟᱹᱧ, ᱞᱟᱹᱭᱟᱹᱧ᱾ ᱟᱹᱰᱤ ᱪᱤᱱᱛᱟᱹ ᱨᱤᱧ ᱫᱩᱲᱩᱵ ᱠᱟᱱᱟ, ᱵᱟᱹᱧ ᱧᱮᱞ ᱫᱟᱲᱮᱭᱟᱜ ᱠᱟᱱᱟ᱾ ᱟᱹᱰᱤ ᱪᱤᱱᱛᱟᱹ ᱨᱮ, ᱟᱹᱰᱤ ᱪᱤᱱᱛᱟᱹ ᱨᱮ᱾ ᱫᱟᱠᱟᱧ ᱤᱥᱤᱱ ᱞᱟᱸᱫᱟᱭᱟ, ᱫᱟᱠᱟᱧ ᱤᱥᱤᱱ ᱞᱟᱸᱫᱟᱭᱟ᱾ ᱜᱟᱭᱮᱥ, ᱟᱹᱰᱤ ᱠᱚᱥᱴᱚ ᱢᱤᱱᱟᱹᱧ ᱠᱟᱫᱤᱧᱟ ᱜᱟᱭᱮᱥ᱾ ᱱᱚᱝᱠᱟ ᱫᱚ ᱚᱠᱚᱭ ᱦᱚᱸ ᱟᱞᱚᱯᱮ ᱫᱩᱞᱟᱹᱲ ᱠᱚᱣᱟ, ᱱᱚᱝᱠᱟ ᱫᱚ ᱚᱠᱚᱭ ᱦᱚᱸ ᱟᱞᱚᱯᱮ ᱫᱩᱞᱟᱹᱲ ᱠᱚᱣᱟ ᱜᱟᱭᱮᱥ᱾ ᱛᱮᱦᱮᱧ ᱟᱯᱮ ᱤᱧᱟᱹᱜ ᱢᱚᱱᱮ ᱚᱱᱛᱚᱨ ᱨᱮᱱᱟᱜ ᱠᱟᱛᱷᱟ ᱟᱯᱮ ᱞᱟᱹᱭ ᱥᱚᱫᱚᱨ ᱯᱮ ᱠᱟᱱᱟ᱾ ᱟᱸᱡᱚᱢ ᱛᱟᱵᱚᱱ ᱯᱮ, ᱟᱸᱡᱚᱢ ᱛᱟᱵᱚᱱ ᱯᱮ ᱜᱟᱭᱮᱥ᱾ ᱢᱟ ᱛᱚᱵᱮ, ᱟᱭᱢᱟ ᱫᱤᱱ ᱞᱟᱦᱟᱨᱮ ᱢᱤᱫᱴᱮᱱ ᱠᱩᱲᱤ, ᱤᱧᱨᱮᱱ ᱡᱩᱨᱤᱯᱩᱨᱤ, ᱞᱟᱵᱷ ᱢᱮᱨᱮᱡᱽ ᱞᱤᱫᱟᱹᱧ ᱟᱨ ᱢᱩᱢᱵᱟᱭᱤᱧ ᱤᱫᱤ ᱞᱮᱫᱮᱭᱟ᱾ ᱢᱩᱢᱵᱟᱭ᱾ ᱛᱚ ᱢᱤᱫ ᱥᱚᱸᱜᱮ ᱛᱮ ᱟᱹᱞᱤᱧ ᱢᱩᱢᱵᱟᱭ ᱞᱤᱧ ᱪᱟᱞᱟᱣ ᱞᱮᱱᱟ, ᱢᱩᱢᱵᱟᱭ ᱠᱟᱹᱢᱤ᱾ ᱵᱩᱡᱷᱟᱹᱣ ᱫᱟᱲᱮᱭᱟᱜ ᱠᱟᱱ ᱜᱮᱭᱟ, ᱴᱟᱠᱟ ᱯᱚᱭᱥᱟ ᱡᱚᱢᱟᱣ ᱟᱹᱞᱤᱧ, ᱚᱲᱟᱜ ᱫᱩᱣᱟᱹᱨ ᱟᱹᱞᱤᱧ, ᱚᱱᱟ ᱤᱭᱟᱹᱛᱮ ᱟᱹᱞᱤᱧ ᱢᱩᱢᱵᱟᱭ ᱞᱤᱧ ᱠᱟᱹᱢᱤ ᱞᱤᱧ ᱪᱟᱞᱟᱣ ᱮᱱᱟ᱾ ᱢᱩᱢᱵᱟᱭ ᱨᱮ ᱛᱟᱦᱮᱸ ᱠᱟᱱᱟᱞᱤᱧ ᱟᱭᱢᱟ ᱫᱤᱱ ᱫᱷᱚᱨᱮ᱾ ᱢᱤᱫᱴᱮᱡ ᱡᱟᱦᱟᱸ ᱞᱮ ᱠᱟᱹᱢᱤ ᱚᱸᱰᱮ ᱨᱩᱢ, ᱢᱤᱫ ᱨᱩᱢ ᱨᱮᱜᱮᱞᱤᱧ ᱛᱟᱦᱮᱸ ᱠᱟᱱᱟ᱾ ᱦᱟᱲᱟᱢ ᱵᱩᱲᱦᱤ ᱞᱮᱠᱟ ᱜᱮ ᱮᱠᱫᱚᱢ ᱯᱩᱨᱟᱹ, ᱯᱩᱨᱟᱹ ᱟᱹᱞᱤᱧ ᱫᱚ ᱦᱟᱲᱟᱢ ᱵᱩᱲᱦᱤ ᱠᱟᱱᱟᱞᱤᱧ᱾ ᱵᱷᱟᱞᱚᱵᱟᱥᱟ ᱞᱟᱵᱷ ᱠᱟᱫᱟᱞᱤᱧ, ᱠᱤᱱᱛᱩ ᱵᱟᱯᱞᱟ ᱫᱚ ᱵᱟᱹᱞᱤᱧ ᱵᱟᱯᱞᱟ ᱠᱟᱱ ᱛᱟᱦᱮᱸᱜᱼᱟ᱾ ᱛᱚ ᱚᱸᱰᱮ ᱠᱷᱚᱡ ᱴᱟᱠᱟ ᱯᱚᱭᱥᱟ ᱨᱳᱡᱽᱜᱟᱨ ᱟᱹᱜᱩ ᱠᱟᱛᱮ ᱞᱤᱧ ᱵᱟᱯᱞᱟ ᱞᱤᱧ ᱢᱮᱱᱮᱫ ᱠᱟᱱ ᱛᱟᱦᱮᱸᱜᱼᱟ᱾ ᱟᱹᱰᱤ ᱫᱩᱠ ᱨᱤᱧ ᱯᱟᱲᱟᱣ ᱠᱟᱱᱟ, ᱟᱹᱰᱤ ᱫᱩᱠ ᱨᱤᱧ ᱯᱟᱲᱟᱣ ᱠᱟᱱᱟ᱾ ᱥᱟᱦᱟᱡᱽᱡᱚᱧ ᱛᱟᱵᱚᱱ ᱯᱮ, ᱟᱨ ᱥᱟᱦᱟᱡᱽᱡᱚ ᱦᱚᱸ ᱵᱟᱯᱮ ᱥᱟᱦᱟᱡᱽᱡᱚ ᱫᱟᱲᱮᱭᱟᱹᱧ᱾ ᱛᱟᱦᱮᱸ ᱛᱟᱦᱮᱸ ᱛᱮ, ᱛᱟᱦᱮᱸ ᱛᱟᱦᱮᱸ ᱛᱮ ᱟᱹᱞᱤᱧ ᱢᱤᱫ ᱥᱚᱸᱜᱮ ᱛᱮᱞᱤᱧ ᱛᱟᱦᱮᱱ ᱠᱟᱱ ᱛᱟᱦᱮᱸᱫ, ᱟᱹᱰᱤ ᱢᱚᱡᱽ, ᱟᱹᱰᱤ ᱱᱟᱯᱟᱭ᱾ ᱠᱟᱹᱢᱤᱭᱟᱞᱤᱧ, ᱡᱚᱢᱟᱞᱤᱧ, ᱡᱚᱛᱚ ᱠᱤᱪᱷᱩ ᱜᱮ, ᱡᱚᱛᱚ ᱠᱤᱪᱷᱩ᱾ ᱢᱮᱫ ᱫᱟᱜ ᱵᱟᱝ ᱥᱟᱦᱟᱜ ᱠᱟᱱ ᱛᱤᱧᱟᱹ, ᱢᱮᱫ ᱫᱟᱜ ᱵᱟᱝ ᱥᱟᱦᱟᱜ ᱠᱟᱱ ᱛᱤᱧᱟᱹ᱾ ᱟᱫᱚ ᱪᱮᱫ ᱪᱤᱠᱟᱹᱭᱮᱱᱟ? ᱩᱱᱤ ᱦᱚᱸ ᱠᱟᱹᱢᱤ ᱠᱟᱹᱢᱤ ᱛᱮ, ᱠᱟᱹᱢᱤ ᱠᱟᱹᱢᱤ ᱛᱮ ᱚᱠᱚᱭ ᱠᱚᱲᱟ ᱪᱚᱠᱚ ᱯᱨᱚᱯᱳᱡᱽ ᱠᱮᱫᱮᱭᱟ᱾ ᱴᱷᱤᱠ ᱜᱮᱭᱟ, ᱛᱚ ᱫᱤᱠᱩ ᱠᱚᱲᱟ, ᱚᱠᱚᱭ ᱫᱤᱠᱩ ᱢᱩᱥᱞᱟᱹ ᱴᱷᱮᱡ ᱪᱚᱭ ᱯᱨᱚᱯᱳᱡᱽ ᱦᱚᱪᱚᱭᱮᱱᱟ᱾ ᱟᱨ ᱛᱤᱥ ᱠᱷᱚᱡ ᱪᱚ ᱵᱷᱤᱛᱨᱤ ᱵᱷᱤᱛᱨᱤ ᱛᱮ, ᱵᱷᱤᱛᱨᱤ ᱵᱷᱤᱛᱨᱤ ᱛᱮ ᱩᱱᱠᱤᱱᱟᱜ ᱞᱟᱭᱤᱱ ᱠᱤᱱ ᱞᱟᱜᱟᱣ ᱠᱮᱫᱟ᱾ ᱵᱷᱤᱛᱨᱤ ᱵᱷᱤᱛᱨᱤ ᱛᱮ, ᱵᱷᱤᱛᱨᱤ ᱵᱷᱤᱛᱨᱤ ᱞᱟᱭᱤᱱ ᱠᱤᱱ ᱞᱟᱜᱟᱣ ᱠᱮᱫ ᱠᱷᱟᱡ, ᱤᱧ ᱵᱩᱡᱷᱟᱹᱣ ᱵᱟᱹᱧ ᱧᱟᱢᱮᱫ ᱠᱟᱱ, ᱠᱟᱹᱢᱤ ᱪᱟᱞᱟᱜ ᱠᱟᱱ ᱛᱤᱧ, ᱦᱤᱡᱩᱜ ᱠᱟᱱ ᱛᱤᱧ᱾ ᱚᱱᱟ ᱛᱟᱭᱱᱚᱢ ᱪᱮᱫ ᱪᱤᱠᱟᱹᱭᱮᱱᱟ? ᱟᱫᱚ ᱩᱱᱠᱤᱱᱟᱜ ᱦᱩᱭᱮᱱ ᱛᱟᱹᱠᱤᱱᱟ ᱟᱭᱢᱟ ᱠᱤᱪᱷᱩ ᱩᱱᱠᱤᱱᱟᱜ ᱵᱤᱪ ᱨᱮ, ᱤᱧ ᱦᱚᱸ ᱵᱟᱹᱧ ᱵᱟᱲᱟᱭ, ᱛᱟᱭᱱᱚᱢ ᱛᱮ ᱵᱟᱲᱟᱭ ᱧᱟᱢ ᱠᱮᱫᱟ᱾ ᱛᱟᱨᱯᱚᱨ ᱪᱮᱫ ᱪᱚ ᱤᱧ ᱤᱫᱤ ᱠᱮᱫᱮᱭᱟ, ᱤᱧ ᱫᱚᱦᱚ ᱠᱮᱫᱮᱭᱟ᱾ ᱟᱨ ᱤᱧᱟᱹᱜ ᱰᱟᱸᱰᱚᱢ ᱜᱮ ᱵᱟᱭ ᱠᱩᱥᱤᱭᱟᱫᱟ᱾ ᱤᱧᱟᱹᱜ ᱰᱟᱸᱰᱚᱢ ᱜᱮ ᱵᱟᱭ ᱠᱩᱥᱤᱭᱟᱫᱟ᱾ ᱟᱹᱰᱤ ᱫᱩᱠᱤᱧ ᱵᱩᱡᱷᱟᱹᱣ ᱠᱮᱫᱟ᱾ ᱪᱮᱫ ᱠᱟᱹᱢᱤ ᱛᱟᱦᱮᱸ ᱠᱟᱱ ᱛᱤᱧᱟᱹ ᱰᱟᱸᱰᱚᱢ ᱨᱮ? ᱵᱷᱩᱛᱟᱹ ᱜᱮᱭᱟ ᱥᱮ ᱪᱤᱠᱟ ᱜᱮ ᱛᱤᱧᱟᱹ? ᱵᱷᱩᱛᱟᱹ ᱜᱮᱭᱟ ᱥᱮ ᱪᱤᱠᱟ ᱜᱮ ᱛᱤᱧᱟᱹ? ᱥᱮ ᱵᱷᱚᱸᱰᱨᱚ ᱰᱟᱸᱰᱚᱢ ᱨᱮ ᱥᱟᱨᱵᱷᱤᱥ ᱵᱟᱭ ᱮᱢ ᱫᱟᱲᱮᱭᱟᱜ ᱠᱟᱱ ᱛᱟᱦᱮᱸᱜᱼᱟ? ᱛᱷᱚᱲᱟ ᱜᱟᱱ ᱦᱚᱸᱧ ᱞᱟᱹᱭ ᱫᱟᱲᱮ ᱠᱤᱧᱟᱹ ᱠᱚᱢ ᱥᱮ ᱠᱚᱢ᱾ ᱢᱚᱴᱟ ᱰᱟᱸᱰᱚᱢ ᱫᱚᱨᱠᱟᱨᱟᱢ ᱠᱟᱱᱟ ᱟᱢ᱾ ᱟᱹᱰᱤ ᱫᱩᱠᱷᱤᱧ ᱵᱩᱡᱷᱟᱹᱣ ᱮᱫᱟ᱾ ᱛᱚ ᱰᱟᱸᱰᱚᱢ ᱵᱟᱢ ᱠᱩᱥᱤᱜ ᱠᱟᱱᱟ ᱥᱮ ᱵᱟᱢ ᱠᱟᱹᱴᱤᱡ ᱮᱫ ᱢᱮᱭᱟ, ᱞᱟᱹᱴᱩᱭᱮᱫ ᱢᱮᱭᱟ, ᱢᱚᱴᱟᱭᱮᱫ ᱢᱮᱭᱟ, ᱤᱧᱮᱢ ᱞᱟᱹᱭ ᱫᱟᱲᱮ ᱠᱤᱧᱟᱹ᱾ ᱵᱟᱢ ᱞᱟᱹᱭ ᱫᱤᱧᱟ, ᱪᱮᱫᱟᱜ ᱵᱟᱢ ᱞᱟᱹᱭ ᱫᱤᱧᱟ? ᱟᱫᱚ ᱯᱩᱨᱟᱹ ᱤᱧᱮ ᱡᱟᱵᱟᱵᱤᱧ ᱠᱟᱱᱟ, ᱤᱧ ᱫᱚ ᱟᱢ ᱥᱟᱝ ᱫᱚ ᱵᱟᱹᱧ ᱥᱚᱝᱥᱟᱨᱟ, ᱥᱮ ᱟᱢ ᱥᱟᱝ ᱫᱚ ᱵᱟᱹᱧ ᱛᱟᱦᱮᱱᱟ᱾ ᱟᱹᱰᱤ ᱠᱚᱥᱴᱚ, ᱟᱹᱰᱤ ᱠᱚᱥᱴᱚ᱾ ᱟᱫᱚ ᱡᱟᱦᱟᱸ ᱛᱤᱧ ᱤᱫᱤ ᱟᱠᱟᱫ ᱢᱮᱭᱟ, ᱯᱩᱨᱟᱹ ᱩᱱᱠᱤᱱ ᱠᱤᱱ ᱢᱤᱞᱟᱹᱣ ᱴᱷᱤᱠ ᱮᱱᱟ᱾ ᱟᱫᱚ ᱤᱧ ᱥᱟᱹᱵᱩᱛ ᱦᱟᱛᱟᱣ ᱞᱟᱹᱜᱤᱫ ᱥᱮ ᱤᱧ ᱵᱟᱧᱪᱟᱣ ᱞᱟᱹᱜᱤᱫ ᱠᱚᱭᱮᱠᱴᱤ ᱵᱚᱱᱫᱷᱩ ᱠᱚᱲᱟ ᱠᱚ ᱢᱮᱱᱟᱜ ᱠᱚᱣᱟ, ᱩᱱᱠᱩ ᱢᱤᱞᱮ ᱟᱞᱮ ᱯᱩᱨᱟᱹ ᱞᱮ ᱮᱥᱮᱫ ᱠᱮᱫᱮᱭᱟ᱾ ᱥᱮ ᱞᱮ ᱢᱮᱛᱟᱭ ᱠᱟᱱᱟ, "ᱟᱢ ᱪᱮᱫ ᱮᱢ ᱢᱮᱱ ᱦᱚᱪᱚᱭᱮᱫᱟ, ᱟᱢ ᱞᱟᱹᱭ ᱢᱮ, ᱪᱮᱫ ᱮᱢ ᱞᱟᱹᱭᱫᱟ, ᱪᱮᱫ ᱮᱢ ᱢᱮᱱᱫᱟ, ᱟᱢ ᱛᱟᱦᱮᱱᱟ ᱥᱮ ᱵᱟᱢ ᱛᱟᱦᱮᱱᱟ?" ᱯᱩᱥᱴᱟᱹᱣ ᱛᱮ ᱡᱚᱵᱟᱵ ᱩᱛᱟᱹᱨ ᱫᱤᱧᱟ, ᱯᱩᱨᱟᱹ ᱯᱩᱥᱴᱟᱹᱣ ᱛᱮ ᱡᱚᱵᱟᱵ ᱩᱛᱟᱹᱨ ᱫᱤᱧ, "ᱤᱧ ᱫᱚ ᱟᱢ ᱥᱟᱶ ᱫᱚ ᱵᱟᱹᱧ ᱛᱟᱦᱮᱱᱟ, ᱤᱧ ᱫᱚ ᱟᱢ ᱥᱟᱶ ᱫᱚ ᱵᱟᱹᱧ ᱛᱟᱦᱮᱱᱟ᱾" ᱥᱮ ᱵᱟᱝ? ᱠᱟᱹᱴᱤᱡ ᱪᱟᱞᱟᱝ ᱵᱷᱤᱰᱤᱭᱳᱧ ᱩᱫᱩᱜ ᱟᱯᱮ ᱠᱟᱱᱟ, ᱚᱱᱟ ᱧᱮᱞ ᱯᱮ᱾ ᱤᱧ ᱫᱚᱧ ᱪᱟᱞᱟᱜ ᱠᱟᱱᱟ᱾ ᱤᱧ ᱫᱚ ᱱᱩᱭ ᱥᱚᱸᱜᱮ ᱫᱚ ᱵᱟᱹᱧ ᱛᱟᱦᱮᱱᱟ ᱟᱨ ᱩᱱᱤᱭᱟᱜ ᱜᱟᱹᱞᱛᱤ ᱫᱚ ᱵᱟᱝ ᱠᱟᱱᱟ, ᱤᱧᱟᱹᱜ ᱜᱮ ᱜᱟᱹᱞᱛᱤ ᱫᱚ᱾ ᱡᱟᱦᱟᱱᱟᱜ ᱦᱩᱭ ᱞᱮᱱᱠᱷᱟᱱ ᱤᱧ ᱠᱷᱩᱫ ᱤᱧ ᱡᱤᱢᱢᱟᱹᱫᱟᱨ ᱠᱟᱱᱟ᱾ ᱱᱩᱭ ᱥᱚᱸᱜᱮ ᱛᱮᱜᱤᱧ ᱪᱟᱞᱟᱜᱼᱟ᱾ उसमें साइमन का कोई गलती नहीं है? उसका साइमन का कोई गलती नहीं है। और कल कुछ हो गया तो उसका जिम्मेदार कौन? मैं हूँ उसका जिम्मेदार। ठीक है, इसका भी निकाल। तू भी बोल दे भाई। ये मेरे साथ रहना चाहती है और मैं इसे रखने के लिए तैयार हूँ। अच्छा, अगर उसके जान को कोई तकलीफ हुआ तो जिम्मेदार कौन? बाकी मैं देख। ᱩᱱᱟᱹᱜ ᱠᱚᱥᱴᱚ ᱨᱮ ᱦᱮᱱᱟᱹᱧ ᱠᱟᱫᱤᱧᱟ᱾ ᱜᱟᱭᱮᱥ, ᱟᱯᱮ ᱫᱚ ᱱᱚᱝᱠᱟ ᱫᱚ ᱤᱫᱤ ᱠᱚ ᱠᱷᱟᱡ ᱫᱚᱯᱮ ᱰᱟᱢᱰᱚᱢ ᱫᱚ ᱢᱚᱸᱡᱽ ᱛᱮᱯᱮ ᱠᱷᱟᱹᱲ ᱟᱠᱚᱣᱟ᱾ ᱰᱟᱢᱰᱚᱢ ᱡᱩᱫᱤ ᱢᱚᱸᱡᱽ ᱛᱮ ᱵᱟᱯᱮ ᱠᱷᱟᱹᱲ ᱫᱟᱲᱮᱭᱟᱠᱚ ᱠᱷᱟᱡ ᱫᱚ ᱱᱚᱝᱠᱟ ᱜᱮ ᱦᱩᱭᱩᱜᱼᱟ᱾ ᱤᱧᱟᱹᱜ ᱠᱚᱯᱟᱞ ᱫᱚ ᱱᱚᱝᱠᱟ ᱜᱮ ᱛᱟᱦᱮᱸ ᱠᱟᱱᱟ᱾ ᱩᱱᱟᱹᱜ ᱫᱩᱞᱟᱹᱲ, ᱩᱱᱟᱹᱜ ᱫᱩᱞᱟᱹᱲ ᱫᱚ ᱵᱟᱝ ᱴᱷᱤᱠᱟ᱾ ᱡᱟ ᱯᱮ ᱫᱟᱲᱮᱭᱟᱜᱼᱟ, ᱦᱟᱱᱟ ᱱᱟᱣᱟ ᱰᱚᱸᱰᱟᱢ ᱛᱮ ᱡᱮᱢᱚᱱ ᱯᱮ ᱫᱟᱲᱮᱭᱟᱜᱼᱟ, ᱟᱯᱮ ᱫᱚ ᱠᱷᱟᱹᱲᱟ, ᱡᱟᱛᱮ ᱩᱱᱤᱭᱟᱜ ᱨᱚᱥ ᱯᱮ ᱢᱟᱨᱟᱣ ᱫᱟᱲᱮᱜ ᱛᱟᱭ ᱡᱮᱢᱚᱱ᱾ ᱱᱚᱣᱟ ᱜᱮ ᱤᱧᱟᱹᱜ ᱠᱟᱛᱷᱟ ᱫᱚ ᱦᱩᱭᱩᱜ ᱠᱟᱱᱟ᱾ ᱩᱱᱤ ᱧᱮᱞ ᱛᱟᱭ ᱯᱮ, ᱵᱟᱨ ᱯᱮ ᱵᱟᱨ ᱤᱧ ᱠᱩᱞᱤᱭᱮᱫᱮ ᱠᱟᱱᱟ, ᱤᱧᱟᱹᱜ ᱡᱚᱢᱤᱫᱟᱨ ᱫᱚ ᱵᱟᱹᱱᱩᱜᱼᱟ, ᱥᱮ ᱤᱧᱟᱹᱜ ᱫᱟᱭᱤᱛᱛᱚ ᱫᱚ ᱵᱟᱹᱱᱩᱜᱼᱟ᱾ ᱯᱩᱥᱴᱟᱹᱣ ᱛᱮ ᱩᱱᱤ ᱢᱮᱱᱫᱟ, ᱟᱢ ᱫᱚ ᱠᱳᱱᱳ ᱫᱟᱭᱤᱛᱛᱚ ᱵᱟᱹᱱᱩᱜᱼᱟ, ᱮᱠᱷᱚᱱ ᱤᱧ ᱡᱟᱦᱟᱸ ᱞᱮᱠᱟ ᱜᱮ, ᱮᱠᱷᱚᱱ ᱤᱧ ᱡᱟᱦᱟᱸ ᱞᱮᱠᱟ ᱞᱤᱧ ᱜᱚᱡᱮᱧ ᱠᱚ, ᱥᱮ ᱠᱚ ᱡᱟᱦᱟᱸ ᱞᱮᱠᱟᱭᱤᱧ, ᱤᱧ ᱜᱮ ᱫᱟᱭᱤ ᱠᱟᱹᱱᱟᱹᱧ᱾ ᱚᱱᱟ ᱵᱷᱤᱰᱤᱭᱳ ᱢᱚᱡᱽ ᱛᱮ ᱟᱸᱡᱚᱢ ᱛᱟᱵᱚᱱ ᱯᱮ᱾ ᱵᱟᱹᱧ ᱪᱟᱞᱟᱜᱼᱟ, ᱵᱟᱹᱧ ᱛᱟᱦᱮᱱᱟ ᱟᱢ ᱥᱚᱸᱜᱮ᱾ ᱨᱟᱸᱜᱟᱣ ᱧᱚᱜ ᱨᱚᱲ ᱢᱮ᱾ ᱩᱱᱤ ᱥᱚᱸᱜᱮ ᱜᱤᱧ ᱛᱟᱦᱮᱱᱟ᱾ ᱟᱨ ᱟᱢ ᱡᱟᱦᱟᱱᱟᱜ ᱜᱮ ᱦᱩᱭᱩᱜ, ᱟᱢᱟᱜ ᱜᱟᱹᱞᱛᱤ ᱵᱟᱝ, ᱡᱚᱛᱚ ᱤᱧᱟᱹᱜ ᱜᱟᱹᱞᱛᱤ, ᱤᱧᱟᱹᱜ ᱡᱤᱢᱢᱟᱹᱫᱟᱨ᱾ ᱦᱮᱸ᱾ ᱟᱨ ᱱᱩᱭ ᱫᱚ ᱚᱠᱚᱭ ᱦᱚᱸ ᱟᱞᱚᱯᱮ ᱫᱳᱥᱮᱭᱟ, ᱥᱟᱭᱢᱚᱱ ᱫᱚ᱾ ᱥᱟᱭᱢᱚᱱ ᱫᱚ ᱤᱧᱤᱧ ᱜᱚᱡᱚᱜ ᱨᱮᱦᱚᱸ, ᱡᱤᱣᱮᱫᱚᱜ ᱨᱮᱦᱚᱸᱧ, ᱥᱟᱭᱢᱚᱱ ᱫᱚ ᱟᱞᱚᱯᱮ ᱫᱳᱥᱮᱭᱟ᱾ ᱟᱞᱚᱯᱮ ᱫᱳᱥᱮᱭᱟ, ᱤᱧ ᱜᱮ ᱡᱚᱛᱚ ᱡᱤᱢᱢᱟᱹᱫᱟᱨ᱾ ᱨᱚᱲ ᱢᱮ ᱮᱱᱛᱮ, ᱟᱢ ᱛᱮ ᱨᱚᱲ ᱢᱮ, ᱚᱱᱟ ᱢᱟ ᱤᱧ᱾ चल। बोलो ना, बोलो, ये नहीं हुआ, बोलो, बोलो ना। ये तुम्हारे साथ नहीं जाएंगे, नहीं रहेंगे, मरे या कुछ भी हो जाए मेरे को, साइमन को गाली मत दे। ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱵᱚᱱ ᱯᱮ, ᱞᱟᱭᱤᱠ ᱛᱟᱵᱚᱱ, ᱥᱮᱭᱟᱨ ᱛᱟᱵᱚᱱ ᱯᱮ, ᱟᱨ ᱱᱚᱝᱠᱟ ᱜᱮ ᱥᱟᱯᱳᱨᱴ ᱤᱧ ᱛᱟᱵᱚᱱ ᱯᱮ᱾ ᱢᱟ ᱛᱚᱵᱮ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱠᱮᱫᱟ᱾